ᱫᱚᱨᱭᱟ ᱛᱤᱱᱟᱹᱝ ᱥᱟᱺᱜᱤᱧᱟ ᱡᱷᱟᱨᱱᱟ ᱟᱞᱚᱢ ᱠᱩᱞᱤᱭᱮᱭᱟ, ᱦᱮᱸ ᱥᱮ? ᱪᱮᱫ ᱵᱟᱹᱵᱩ, ᱨᱚᱦᱮᱫᱮᱜᱼᱟ ᱯᱮ ᱪᱮ? ᱤᱧ ᱢᱟ ᱫᱩᱞᱟᱹᱲ ᱤᱱᱠᱟ ᱞᱮᱠᱟᱧ ᱟᱸᱡᱚᱢᱮᱜᱼᱟ᱾ ᱫᱩᱞᱟᱹᱲ ᱟᱠᱟᱫ ᱯᱮ? ᱯᱮᱭᱟᱨ ᱟᱠᱟᱫ ᱯᱮ? ᱢᱚᱦᱚᱵᱵᱚᱛ ᱟᱠᱟᱫ ᱯᱮ? ᱫᱩᱞᱟᱹᱲ ᱠᱷᱟᱹᱛᱤᱨ ᱫᱟᱞ ᱯᱮ ᱡᱚᱢ ᱟᱠᱟᱫ? ᱤᱧ ᱱᱤᱭᱟᱹᱧ ᱡᱚᱢ ᱵᱤᱰᱟᱹᱣ ᱟᱠᱟᱫ ᱵᱟᱹᱵᱩ᱾ ᱡᱟᱦᱟᱸ ᱛᱤᱥ ᱥᱩᱡᱳᱜᱽ ᱯᱮ ᱧᱟᱢ ᱠᱷᱟᱱ ᱡᱚᱢ ᱵᱤᱰᱟᱹᱣ ᱯᱮ, ᱡᱚᱠᱷᱚᱱ ᱠᱚ ᱫᱟᱞ ᱢᱮᱭᱟ ᱥᱮ ᱟᱡ ᱨᱮᱱ ᱟᱯᱟᱵᱟᱨ ᱮᱸᱜᱟᱛ ᱟᱯᱟᱛ ᱠᱚ ᱢᱮᱥᱟ ᱠᱟᱛᱮ ᱡᱮᱢᱚᱱ ᱟᱡ ᱜᱮ ᱫᱩᱞᱟᱹᱲᱮᱫ ᱢᱮ ᱞᱮᱠᱟᱢ ᱵᱩᱡᱷᱟᱹᱣᱟ᱾ ᱦᱮᱸ, ᱴᱷᱤᱠ ᱜᱮᱭᱟ, ᱦᱮᱸ ᱥᱮ? ᱩᱰᱟᱹᱵ ᱨᱤᱢᱤᱞ ᱚᱠᱟᱭ ᱪᱟᱞᱟᱜ ᱟᱞᱚᱢ ᱠᱩᱞᱤᱭᱮᱭᱟ᱾ ᱫᱚᱨᱭᱟ ᱛᱤᱢᱤᱱ ᱥᱟᱺᱜᱤᱧ ᱡᱷᱟᱨᱱᱟ ᱟᱞᱚᱢ ᱠᱩᱞᱤᱭᱮᱭᱟ᱾ ᱵᱟᱹᱪᱠᱟᱹᱨ ᱛᱤᱥ ᱦᱚᱸ ᱮᱰᱨᱮᱥ ᱟᱞᱚᱢ ᱠᱩᱞᱤᱭᱮᱭᱟ, ᱪᱟᱹᱠᱨᱤᱭᱟᱹ ᱛᱤᱥ ᱦᱚᱸ ᱫᱚᱨᱢᱟ ᱟᱞᱚᱢ ᱠᱩᱞᱤᱭᱮᱭᱟ, ᱵᱮᱯᱟᱨᱤ ᱛᱤᱥ ᱦᱚᱸ ᱯᱨᱚᱯᱷᱤᱴ ᱟᱞᱚᱢ ᱠᱩᱞᱤᱭᱮᱭᱟ, ᱟᱨ ᱠᱩᱲᱤ ᱛᱤᱥ ᱦᱚᱸ ᱵᱚᱭᱚᱥ ᱟᱞᱚᱢ ᱠᱩᱞᱤᱭᱮᱭᱟ᱾ ᱥᱟᱹᱨᱤ ᱠᱟᱛᱷᱟ ᱫᱚ ᱮᱠᱟᱞ ᱵᱟᱢ ᱵᱟᱲᱟᱭ ᱫᱟᱲᱮᱭᱟᱜᱼᱟ᱾ ᱟᱪᱪᱷᱟ ᱵᱷᱟᱹᱭ, ᱛᱚ ᱠᱚᱲᱟ ᱡᱩᱜᱽ, ᱠᱩᱲᱤ ᱡᱩᱜᱽ, ᱠᱩᱲᱤ ᱡᱩᱜᱽ, ᱠᱚᱲᱟ ᱡᱩᱜᱽ᱾ ᱠᱩᱲᱤᱭᱟᱜ ᱥᱟᱡᱟᱣ, ᱠᱚᱲᱟᱣᱟᱜ ᱥᱟᱡᱟᱣ ᱠᱟᱛᱷᱟ ᱱᱤᱛᱚᱜ ᱵᱟᱹᱧ ᱞᱟᱹᱭᱟ, ᱮᱦᱚᱵ ᱟᱠᱟᱫ ᱠᱷᱟᱱᱤᱧ ᱵᱟᱝ ᱪᱟᱵᱟᱜᱼᱟ, ᱦᱮᱸ ᱥᱮ? ᱛᱚ ᱠᱩᱲᱤ ᱠᱚᱣᱟᱜ ᱥᱟᱡᱟᱣ, ᱠᱩᱲᱤ ᱠᱚᱣᱟᱜ ᱥᱟᱡᱟᱣ, ᱪᱮᱫ ᱤᱧ ᱞᱟᱹᱭᱟ ᱢᱮᱱᱛᱮ? ᱛᱷᱟᱭᱚ ᱛᱮᱜᱮ ᱠᱚ ᱰᱤᱥᱵᱮᱞᱮᱱᱥ ᱪᱟᱵᱟ ᱠᱤᱫᱤᱧᱟ, ᱦᱮᱸ ᱥᱮ? ᱛᱚ ᱠᱚᱲᱟ ᱠᱩᱲᱤ ᱥᱟᱡᱟᱣ ᱠᱟᱛᱷᱟ ᱛᱟᱭᱚᱢ ᱛᱤᱧ ᱞᱟᱹᱭᱟ᱾ ᱪᱮᱫ ᱮᱢ ᱞᱟᱸᱫᱟᱭᱮᱫ ᱛᱟᱞᱟᱝᱟ ᱵᱚᱭᱦᱟ ᱟᱢ ᱫᱚ? ᱨᱩᱭ ᱢᱮᱥᱮ᱾ ᱫᱤᱧ ᱫᱤᱯᱤᱧ ᱢᱮᱛᱟᱝᱟ ᱫᱟᱜ᱾ ᱫᱟᱜ ᱛᱟ ᱦᱮᱛᱟᱝᱟ ᱦᱮᱛᱟᱝᱟ ᱫᱟᱜ᱾ ᱢᱮᱛᱟᱝᱟ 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 ᱫᱟᱜ᱾ ᱪᱟᱢᱲᱟ ᱠᱚᱞᱟᱝ ᱪᱷᱟᱲᱟᱣ ᱛᱟᱢ᱾ ᱵᱷᱮᱛᱟᱝ ᱠᱚᱞᱟᱝ ᱚᱴᱟᱝ ᱛᱟᱢ᱾ ᱛᱟᱛᱟᱝ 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 ᱛᱟᱝ᱾ ᱞᱟᱥᱮᱨ ᱜᱮ, ᱦᱟᱱᱛᱮ ᱫᱚ ᱵᱟᱹᱧ ᱨᱩ ᱦᱚᱪᱚᱭᱟ, ᱪᱮᱫ ᱠᱚ ᱨᱩ ᱮᱢᱟᱱᱟ ᱵᱟᱝ ᱞᱟᱹᱭᱟᱜ ᱠᱚ, ᱦᱮᱸ ᱵᱟᱝᱟ? ᱦᱟᱱᱛᱮ ᱫᱚ ᱵᱟᱹᱧ ᱨᱩ ᱦᱚᱪᱚᱭᱟ, ᱡᱟ ᱜᱚᱫ ᱟᱠᱟᱱ ᱜᱮ᱾ ᱠᱚᱲᱟ ᱠᱩᱲᱤ ᱥᱟᱡᱟᱣ ᱠᱟᱛᱷᱟᱧ ᱞᱟᱹᱭᱟ ᱵᱷᱟᱹᱭ, ᱠᱩᱲᱤ ᱦᱚᱸ ᱢᱤᱫ ᱡᱩᱜᱽ ᱱᱚᱝᱠᱟ ᱠᱚ ᱱᱟᱹᱠᱤᱡᱚᱜ ᱠᱟᱱ ᱛᱟᱦᱮᱸ, ᱱᱚᱛᱮ ᱠᱟᱹᱡ, ᱱᱚᱛᱮ ᱠᱟᱹᱡ, ᱛᱟᱞᱟ ᱫᱚ᱾ ᱟᱫᱚ ᱚᱱᱠᱟᱧ ᱢᱚᱱᱮ ᱠᱮᱜᱼᱟ, ᱜᱟᱹᱭ ᱡᱮᱢᱚᱱ ᱱᱟᱣᱟ ᱛᱮ ᱢᱤᱦᱩ ᱡᱟᱞ ᱥᱚᱢᱟᱱ ᱟᱠᱟᱫᱮ ᱞᱮᱠᱟ᱾ ᱦᱮᱸ ᱥᱮ? ᱦᱮᱸ, ᱠᱚᱲᱟ ᱟᱞᱚᱯᱮ ᱤᱛᱤᱞᱚᱜ, ᱟᱯᱮ ᱫᱚ ᱵᱟᱝ ᱛᱮ, ᱱᱤᱭᱟᱹ ᱡᱩᱜᱽ ᱨᱮ ᱠᱚᱲᱟ ᱪᱮᱫ ᱞᱮᱠᱟ ᱠᱚ ᱡᱩᱞᱩᱯᱚᱜ ᱠᱟᱱᱟ᱾ ᱟᱞᱮ ᱡᱩᱜᱽ ᱫᱚ ᱥᱮᱫᱟᱭ ᱫᱚ ᱱᱚᱝᱠᱟ ᱫᱚ ᱩᱨᱩ ᱜᱷᱟᱣ ᱠᱚᱠᱚ ᱡᱩᱞᱩᱯᱚᱜ ᱠᱟᱱ ᱛᱟᱦᱮᱸᱫ᱾ ᱦᱮᱸ ᱥᱮ? ᱦᱳᱭ, ᱟᱫᱚ ᱤᱱᱟᱹᱜ ᱜᱮ ᱚᱱᱟ ᱠᱟᱛᱷᱟ ᱫᱚ ᱤᱱᱟᱹᱜ ᱠᱟᱜ ᱟᱵᱚ, ᱦᱮᱸ ᱥᱮ? ᱵᱩᱰᱷᱟᱹ ᱵᱩᱲᱦᱤ ᱡᱟᱦᱟᱸ ᱛᱤᱥ ᱜᱮ ᱱᱟᱹᱦᱟᱹᱨᱮᱢ ᱪᱟᱞᱟᱜ, ᱡᱟᱦᱟᱸ ᱠᱚᱯᱮ ᱵᱟᱯᱞᱟ ᱟᱠᱟᱱᱟ ᱠᱚ ᱵᱮᱥ ᱴᱷᱤᱠ ᱴᱷᱤᱠᱟᱹᱭ ᱯᱮ, ᱩᱭᱦᱟᱹᱨ ᱛᱟᱵᱚᱱ ᱯᱮ᱾ ᱵᱷᱟᱹᱭ, ᱚᱰᱚᱠᱚᱜ ᱥᱚᱢᱚᱭ ᱢᱤᱫ ᱫᱷᱟᱣ ᱫᱚᱢ ᱧᱟᱯᱟᱢᱟ, ᱚᱱᱟ ᱫᱚ ᱠᱩᱲᱤ ᱥᱟᱡᱟᱣ ᱠᱷᱟᱹᱛᱤᱨ᱾ ᱠᱩᱲᱤ ᱥᱟᱡᱟᱣ ᱫᱚ ᱵᱷᱟᱹᱭ ᱱᱚᱝᱠᱟᱱ ᱡᱤᱱᱤᱥ ᱠᱟᱱᱟ, 10 ᱵᱚᱨᱥᱚ ᱜᱟᱱ ᱫᱟᱹᱛᱭᱟᱹ ᱨᱮ ᱟᱠᱟ ᱜᱤᱰᱤ ᱟᱠᱟᱫ ᱥᱟᱭᱠᱮᱞ ᱫᱩᱦᱲᱟᱹ ᱛᱮ ᱡᱩᱛᱨᱟᱹᱣ ᱟᱹᱨᱤ ᱢᱮ, ᱤᱱᱟᱹ ᱦᱤᱞᱳᱜ ᱮᱢ ᱴᱷᱤᱠᱟᱹᱭᱟ ᱠᱩᱲᱤ ᱦᱚᱯᱚᱱ ᱥᱟᱡᱟᱣ ᱫᱚ ᱮᱠᱫᱚᱢ ᱯᱟᱨᱟᱞᱟᱞ ᱜᱮᱭᱟ, ᱤᱠᱟᱹᱱ ᱫᱷᱟᱨᱟ ᱜᱮᱭᱟ, ᱦᱮᱸ ᱥᱮ? ᱪᱮᱱ ᱠᱚᱵᱷᱟᱨᱮᱢ ᱴᱟᱭᱤᱴᱟ, ᱥᱤᱴ ᱠᱚᱵᱷᱟᱨ ᱵᱟᱹᱱᱩᱜ ᱟᱱᱟ, ᱥᱤᱴ ᱠᱚᱵᱷᱟᱨᱮᱢ ᱡᱩᱛ ᱵᱟᱲᱟᱭ ᱛᱮ ᱯᱟᱧᱪᱟᱨ ᱟᱠᱟᱱᱟ, ᱯᱟᱧᱪᱟᱨᱮᱢ ᱡᱩᱛ ᱵᱟᱲᱟᱭ ᱛᱮ ᱵᱷᱤᱞᱯᱤᱱ ᱫᱚ ᱵᱟᱹᱱᱩᱜ᱾ ᱠᱩᱲᱤ ᱦᱚᱯᱚᱱ ᱢᱮ ᱢᱮᱫ ᱟᱭᱵᱨᱳ ᱥᱮᱯ ᱥᱮᱯ ᱛᱮᱜᱮ ᱢᱮᱱᱟ ᱞᱤᱯᱥᱴᱤᱠ ᱠᱚᱢ ᱜᱮᱭᱟ, ᱞᱤᱯᱥᱴᱤᱠ ᱢᱮᱱ ᱢᱮᱱ ᱛᱮ ᱦᱮᱭᱟᱨ ᱥᱴᱟᱭᱤᱞ ᱵᱟᱝ ᱜᱮ ᱠᱟᱱᱟ᱾ ᱦᱮᱸ, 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 ᱦᱮᱸ᱾ ᱟᱨ ᱠᱚᱲᱟ ᱦᱚᱯᱚᱱ ᱦᱚᱸ ᱵᱟᱝ, ᱩᱱᱤ ᱟᱸᱡᱚᱢ ᱜᱮ ᱵᱟᱝ ᱟᱸᱡᱚᱢᱟ, ᱱᱩᱭ ᱥᱟᱶᱛᱮ ᱠᱟᱹᱡ ᱤᱧ ᱧᱟᱯᱟᱢ ᱧᱚᱜᱚᱜ ᱜᱮᱭᱟ, ᱦᱮᱸ ᱥᱮ? ᱴᱷᱤᱠ ᱜᱮᱭᱟ ᱵᱷᱟᱹᱭ, ᱠᱟᱹᱢᱤ ᱨᱮ ᱱᱚᱝᱠᱟ ᱜᱮ ᱛᱷᱩᱛᱤ ᱰᱤᱸᱜᱚᱨ ᱛᱟᱦᱮᱱ ᱜᱮ ᱛᱟᱵᱚᱱᱟ᱾ ᱟᱨ ᱠᱟᱹᱢᱤ ᱨᱮ ᱱᱚᱝᱠᱟ ᱜᱮ ᱪᱟᱹᱞᱩ ᱞᱟᱦᱟ ᱤᱫᱤ ᱦᱩᱭᱩᱜ ᱟᱵᱚᱱᱟ᱾ ᱱᱤᱛᱚᱜ ᱱᱚᱢᱮ ᱞᱟᱹᱜᱤᱫ ᱤᱧ ᱫᱮᱞᱟ ᱟᱹᱠᱤᱱᱟ ᱵᱟᱹᱵᱩ ᱯᱚᱠᱩ᱾